ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱮᱛᱚᱦᱚᱵ ᱨᱮᱯᱮ ᱟᱸᱡᱚᱢᱟ ᱞᱟᱜᱽᱲᱮ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱢᱮᱱᱟᱜ ᱠᱤᱱᱟ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱵᱩᱨᱩ ᱞᱚᱫᱟᱢ ᱛᱤᱨᱭᱳ ᱥᱟᱰᱮ, ᱚᱠᱚᱭ ᱛᱤᱨᱭᱳ ᱚᱨᱚᱝᱟ, ᱢᱚᱱᱮ ᱡᱤᱣᱤ ᱫᱚ ᱛᱤᱧᱟᱹ ᱪᱟᱞᱟᱜ ᱥᱟᱱᱟᱧᱟ, ᱪᱟᱞᱟᱜ ᱥᱟᱱᱟᱧᱟ, ᱢᱚᱱᱮ ᱡᱤᱣᱤ ᱫᱚ ᱛᱤᱧᱟᱹ ᱪᱟᱞᱟᱜ ᱥᱟᱱᱟᱧᱟ᱾ ᱟᱸᱡᱚᱢ ᱠᱮᱫ ᱛᱟᱵᱚᱱᱟᱯᱮ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚᱯᱮ ᱟᱸᱡᱚᱢᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱫᱷᱚᱱᱩ ᱦᱟᱸᱥᱫᱟᱣᱟᱜ ᱥᱮᱨᱮᱧ, ᱟᱱᱱᱟ ᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱠᱟᱹᱦᱱᱤ, ᱞᱟᱹᱭᱟᱭ ᱥᱳᱱᱟ ᱦᱮᱢᱵᱽᱨᱚᱢ, ᱦᱚᱲ ᱫᱚᱵᱚᱱ ᱱᱚᱝᱠᱟᱱ ᱜᱮᱭᱟ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱟᱨ ᱢᱤᱫ ᱜᱷᱟᱹᱲᱤᱠ ᱛᱟᱭᱚᱢ ᱥᱟᱱᱛᱟᱲᱤ ᱟᱠᱷᱲᱟ ᱨᱮᱯᱮ ᱟᱸᱡᱚᱢᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩᱭ ᱢᱮᱱ ᱟᱠᱟᱫᱟ, ᱯᱚᱨᱤᱵᱮᱥ ᱨᱩᱠᱷᱤᱭᱟᱹᱭ ᱨᱮ ᱥᱟᱱᱟᱢ ᱠᱚᱜᱮ ᱪᱮᱛᱟᱣ ᱞᱮᱠ ᱠᱟᱱᱟ ᱟᱨ ᱯᱚᱨᱤᱵᱮᱥ ᱨᱩᱠᱷᱤᱭᱟᱹᱭ ᱫᱤᱥᱟᱹ ᱡᱟᱹᱛᱤᱭᱟᱹᱨᱤ ᱦᱟᱹᱨᱭᱟᱹᱲ ᱴᱨᱟᱭᱵᱩᱱᱮᱞ, NGT, ᱟᱹᱰᱤ ᱜᱩᱨᱩᱛᱛᱚ ᱟᱱᱟᱜ ᱮ ᱠᱟᱹᱢᱤᱭᱮᱫ ᱠᱟᱱᱟ ᱢᱮᱱᱛᱮ ᱩᱱᱤᱭ ᱢᱮᱱ ᱟᱠᱟᱫᱟ᱾ ᱱᱟᱣᱟ ᱫᱤᱞᱞᱤ ᱨᱮ ᱛᱮᱦᱮᱧ ᱡᱟᱹᱛᱤᱭᱟᱹᱨᱤ ᱯᱚᱨᱤᱵᱮᱥ ᱦᱮᱞᱢᱮᱞ 2025 ᱨᱮᱭᱟᱜ ᱩᱰᱷᱟᱹᱣ ᱠᱟᱛᱮ ᱢᱟᱱᱚᱛᱤᱭᱟᱹ ᱢᱩᱨᱢᱩᱭ ᱢᱮᱱ ᱟᱠᱟᱫᱟ ᱡᱮ ᱯᱚᱨᱤᱵᱮᱥ ᱨᱩᱠᱷᱤᱭᱟᱹᱭ ᱪᱮᱛᱟᱣᱱᱟ ᱵᱟᱹᱰ ᱞᱟᱹᱜᱤᱫ ᱫᱤᱱᱟᱹᱢ ᱫᱤᱱ ᱨᱮᱭᱟᱜ ᱡᱤᱭᱚᱱ ᱠᱷᱟᱸᱰᱟᱣ ᱦᱚᱨᱟ ᱨᱮ ᱚᱱᱟ ᱫᱚ ᱥᱟᱱᱟᱢ ᱠᱚᱜᱮ ᱟᱯᱱᱟᱨ ᱠᱟᱜ ᱡᱟᱹᱨᱩᱲᱟ᱾ ᱵᱟᱨ ᱢᱟᱦᱟ ᱨᱮᱭᱟᱜ ᱡᱟᱹᱛᱤᱭᱟᱹᱨᱤ ᱯᱚᱨᱤᱵᱮᱥ ᱦᱮᱞᱢᱮᱞ 2025 ᱨᱮ ᱟᱭᱢᱟ ᱜᱟᱹᱠᱷᱩᱲᱟᱱ ᱠᱚ ᱯᱚᱨᱤᱵᱮᱥ ᱨᱩᱠᱷᱤᱭᱟᱹᱭ ᱟᱨ ᱚᱱᱟ ᱠᱚ ᱨᱮᱭᱟᱜ ᱟᱸᱡᱷᱟᱴ ᱟᱱᱟᱴ ᱠᱚ ᱪᱮᱛᱟᱱ ᱟᱨ ᱥᱚᱞᱦᱮ ᱠᱚ ᱤᱫᱤ ᱠᱟᱛᱮ ᱠᱚ ᱜᱟᱞᱢᱟᱨᱟᱣᱟ᱾ 7.7 ᱡᱚᱠᱷᱟᱣᱟᱱᱟᱜ ᱵᱷᱚᱭᱟᱝᱠᱟᱨ ᱵᱷᱩᱢᱪᱟᱹᱞ ᱛᱮ ᱢᱟᱭᱟᱱᱢᱟᱨ ᱫᱤᱥᱚᱢ ᱨᱮ ᱱᱤᱛ ᱦᱟᱹᱵᱤᱡ ᱦᱟᱥᱟ ᱫᱷᱟᱸᱫᱟᱥᱮᱨ ᱛᱮ 1000 ᱡᱚᱱᱟ ᱞᱮᱠᱟ ᱠᱚ ᱜᱚᱡ ᱟᱠᱟᱱᱟ ᱟᱨ 2376 ᱡᱚᱱᱟ ᱫᱚᱠᱚ ᱞᱚᱦᱚᱡᱩᱨᱤ ᱟᱠᱟᱱᱟ ᱢᱮᱱᱛᱮ ᱠᱷᱚᱵᱚᱨ ᱧᱟᱢᱚᱜ ᱠᱟᱱᱟ᱾ ᱵᱷᱩᱢᱪᱟᱹᱞ ᱛᱮ ᱜᱚᱡ ᱟᱠᱟᱱ ᱠᱚᱣᱟᱜ ᱞᱮᱠᱷᱟ ᱫᱚ 10,000 ᱦᱚᱸᱭ ᱯᱟᱨᱚᱢ ᱫᱟᱲᱮᱭᱟᱜᱼᱟ ᱢᱮᱱᱛᱮ ᱢᱟᱨᱠᱤᱱ ᱫᱤᱥᱚᱢ ᱨᱮᱭᱟᱜ ᱢᱤᱫᱴᱟᱝ ᱜᱟᱶᱛᱟ ᱦᱚᱛᱮᱛᱮ ᱦᱤᱸᱫᱤᱡ ᱥᱚᱫᱚᱨ ᱟᱠᱟᱱᱟ᱾ ᱢᱟᱭᱟᱱᱢᱟᱨ ᱫᱤᱥᱚᱢ ᱨᱮ ᱦᱩᱭ ᱟᱠᱟᱱ ᱱᱚᱣᱟ ᱵᱷᱚᱭᱟᱝᱠᱟᱨ ᱵᱷᱩᱢᱪᱟᱹᱞ ᱨᱮᱭᱟᱜ ᱡᱷᱚᱛᱚᱢ ᱠᱷᱚᱱ ᱵᱟᱹᱲᱤᱡ ᱚᱨᱥᱚᱝ ᱫᱚ ᱯᱟᱲᱟᱣ ᱟᱠᱟᱱᱟ ᱚᱸᱰᱮᱱᱟᱜ ᱡᱷᱚᱛᱚᱢ ᱠᱷᱚᱱ ᱢᱟᱨᱟᱝ ᱥᱚᱦᱚᱨ ᱵᱟᱡᱟᱨ ᱢᱟᱱᱫᱟᱞᱚᱭ ᱨᱮ᱾ ᱢᱟᱭᱟᱱᱢᱟᱨ ᱵᱮᱜᱚᱨ ᱛᱷᱟᱭᱞᱮᱱᱰ ᱨᱮᱦᱚᱸ ᱵᱷᱩᱢᱪᱟᱹᱞ ᱨᱮ ᱟᱹᱭᱠᱟᱹᱣ ᱟᱠᱟᱱᱟ᱾ ᱚᱸᱰᱮ ᱵᱷᱩᱢᱪᱟᱹᱞ ᱛᱮ 10 ᱡᱚᱱᱟᱣᱟᱜ ᱜᱚᱡ ᱠᱷᱚᱵᱚᱨ ᱧᱟᱢᱚᱜ ᱠᱟᱱᱟ᱾ ᱢᱟᱭᱟᱱᱢᱟᱨ ᱨᱮ ᱜᱷᱚᱴᱟᱣ ᱟᱠᱟᱱ ᱵᱷᱩᱢᱪᱟᱹᱞ ᱦᱚᱛᱮᱛᱮ ᱫᱷᱟᱱᱫᱟᱥᱮᱨ ᱟᱠᱟᱱ ᱢᱟᱱᱰᱟᱞᱟ, ᱵᱟᱜᱳ ᱟᱨ ᱢᱮᱜᱽᱵᱷᱮ ᱞᱮᱠᱟᱱ ᱮᱞᱮᱠᱷᱟ ᱨᱮ ᱨᱮᱰ ᱠᱨᱚᱥ ᱥᱟᱶᱛᱮ ᱫᱮᱥ ᱫᱤᱥᱚᱢ ᱨᱮᱱ ᱟᱭᱢᱟ ᱜᱟᱶᱛᱟ ᱩᱫᱽᱫᱷᱟᱹᱨ ᱠᱟᱹᱢᱤ ᱠᱚ ᱛᱚᱨᱟᱣ ᱮᱫᱟ᱾ ᱵᱷᱟᱨᱚᱛ ᱦᱚᱛᱮᱛᱮ ᱵᱨᱚᱦᱢᱟ ᱧᱩᱢᱟᱱᱟᱜ ᱠᱟᱹᱢᱤ ᱦᱚᱨᱟ ᱛᱟᱞᱟᱛᱮ ᱢᱟᱭᱟᱱᱢᱟᱨ ᱫᱤᱥᱚᱢ ᱛᱮ 15 ᱴᱚᱱ ᱟᱱᱟᱜ ᱨᱟᱱ ᱢᱩᱨᱜᱟᱹᱱ, ᱡᱚᱢᱟᱜ ᱧᱩᱣᱟᱜ ᱞᱮᱠᱟᱱᱟᱜ ᱟᱭᱢᱟ ᱛᱨᱟᱱ ᱥᱟᱢᱟᱜᱽᱨᱤ ᱠᱚ ᱚᱸᱰᱮᱱᱟᱜ ᱭᱟᱝᱜᱚᱱ ᱛᱮ ᱵᱷᱟᱨᱚᱛ ᱨᱮᱱ ᱮᱭᱟᱨ ᱯᱷᱳᱨᱥ ᱯᱷᱟᱹᱫ ᱦᱚᱛᱮᱛᱮ ᱥᱮᱴᱮᱨ ᱠᱟᱜ ᱦᱩᱭ ᱟᱠᱟᱱᱟ ᱢᱮᱱᱛᱮ ᱥᱟᱢᱟᱡᱤᱭᱟᱹ ᱢᱤᱫ ᱛᱟᱞᱢᱟ ᱨᱮ ᱵᱷᱟᱨᱚᱛ ᱨᱤᱱᱤᱡ ᱵᱤᱫᱮᱥ ᱰᱤᱯᱟᱹᱲ ᱢᱚᱱᱛᱨᱤ ᱢᱟᱱᱚᱛᱟᱱ ᱰᱚᱠᱴᱚᱨ ᱮᱥ ᱡᱚᱭᱥᱚᱝᱠᱚᱨ ᱱᱚᱣᱟ ᱥᱚᱫᱚᱨ ᱠᱟᱛᱮ ᱢᱮᱱ ᱟᱠᱟᱫᱟ᱾ ᱢᱟᱭᱟᱱᱢᱟᱨ ᱫᱤᱥᱚᱢ ᱛᱮ ᱢᱤᱫᱴᱟᱝ ᱩᱫᱽᱫᱷᱟᱹᱨᱟᱱ ᱫᱚᱞ ᱟᱨ ᱰᱟᱠᱛᱟᱨ ᱠᱚᱦᱚᱸ ᱚᱸᱰᱮ ᱵᱷᱮᱡᱟ ᱦᱩᱭ ᱟᱠᱟᱱᱟ ᱢᱮᱱᱛᱮ ᱚᱸᱰᱮᱱᱟᱜ ᱯᱚᱨᱤᱥᱛᱷᱤᱛᱤ ᱪᱮᱛᱟᱱ ᱵᱷᱟᱨᱚᱛ ᱥᱚᱨᱠᱟᱨ ᱫᱚ ᱥᱟᱨᱟ ᱜᱷᱟᱹᱲᱤ ᱱᱚᱡᱚᱨᱮ ᱫᱚᱦᱚᱭᱮᱫᱟ ᱢᱮᱱᱛᱮ ᱦᱚᱸ ᱢᱟᱱᱚᱛᱟᱱ ᱡᱚᱭᱥᱚᱝᱠᱚᱨ ᱮ ᱢᱮᱱ ᱟᱠᱟᱫᱟ᱾ ᱢᱟᱭᱟᱱᱢᱟᱨ ᱫᱤᱥᱚᱢ ᱨᱮ ᱵᱷᱩᱢᱤᱪᱟᱹᱞ ᱫᱟᱨᱟᱭ ᱛᱮ ᱟᱭᱢᱟ ᱢᱟᱹᱱᱢᱤᱭᱟᱜ ᱡᱤᱣᱤ ᱱᱟᱥᱟᱣ ᱟᱨ ᱟᱹᱰᱤᱜᱟᱱ ᱠᱷᱚᱭ ᱠᱷᱚᱛᱤ ᱟᱠᱟᱱ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱚᱱᱟ ᱫᱤᱥᱚᱢ ᱨᱤᱱᱤᱡ ᱥᱤᱱᱤᱭᱟᱨ ᱡᱮᱱᱟᱨᱮᱞ ᱢᱤᱱ ᱟᱣᱩᱝ ᱞᱟᱭᱤᱝ ᱥᱟᱞᱟᱜ ᱯᱷᱳᱱ ᱛᱟᱞᱟᱛᱮ ᱜᱟᱹᱦᱤᱨ ᱫᱩᱠ ᱵᱟᱲᱟᱭ ᱦᱚᱪᱚ ᱥᱟᱶ ᱥᱟᱶ ᱵᱷᱟᱨᱚᱛ ᱫᱚ ᱢᱟᱭᱟᱱᱢᱟᱨ ᱫᱤᱥᱚᱢ ᱜᱚᱲᱚ ᱥᱚᱯᱚᱦᱚᱫ ᱮ ᱞᱟᱹᱜᱤᱫ ᱥᱟᱨᱟ ᱜᱷᱟᱹᱲᱤ ᱥᱩᱨ ᱨᱮ ᱢᱮᱱᱟᱭᱟ ᱢᱮᱱᱛᱮ ᱢᱮᱱ ᱟᱠᱟᱫᱟ᱾ ᱠᱮᱱᱫᱨᱤᱭᱚ ᱨᱟᱱ ᱢᱩᱨᱜᱟᱹᱱ ᱥᱟᱢᱵᱲᱟᱣ ᱜᱟᱶᱛᱟ Central Drugs Standard Control Organisation ᱢᱟᱱᱮ CDSCO ᱫᱚ ᱯᱚᱪᱷᱤᱢ ᱵᱟᱝᱞᱟ ᱨᱮᱭᱟᱜ ᱵᱟᱨ ᱜᱚᱴᱟᱝ ᱥᱟᱶᱛᱮ ᱜᱚᱴᱟ ᱫᱤᱥᱚᱢ ᱡᱟᱠᱟᱛ ᱨᱮᱭᱟᱜ ᱟᱭᱢᱟ ᱨᱟᱱ ᱵᱮᱱᱟᱣ ᱠᱳᱢᱯᱟᱱᱤ ᱠᱚᱣᱟᱜ 104 ᱜᱚᱴᱟᱝ ᱵᱨᱮᱱᱰ ᱨᱮᱭᱟᱜ ᱨᱟᱱ ᱠᱚᱫᱚ ᱢᱟᱹᱱᱢᱤ ᱠᱚ ᱡᱚᱢ ᱞᱮᱨᱮ ᱥᱮ ᱦᱚᱲᱢᱚ ᱨᱮ ᱞᱟᱹᱜᱤᱫ ᱵᱟᱹᱲᱤᱡ ᱜᱮᱭᱟ ᱢᱮᱱᱛᱮ ᱪᱤᱱᱦᱟᱹᱣ ᱟᱠᱟᱫᱟ᱾ ᱱᱚᱣᱟ ᱵᱮᱜᱚᱨ ᱦᱚᱸ ᱯᱚᱱᱚᱛ ᱨᱮᱭᱟᱜ ᱥᱮᱱᱴᱨᱟᱞ ᱵᱤᱱᱤᱰᱟᱹᱣ ᱞᱮᱵᱚᱨᱮᱴᱚᱨᱤ ᱨᱮ 27 ᱜᱚᱴᱟᱝ ᱨᱟᱱ ᱟᱨ ᱯᱚᱱᱚᱛ ᱰᱨᱟᱜᱽ ᱞᱮᱵ ᱨᱮ ᱢᱤᱫᱴᱟᱝ ᱨᱟᱱ ᱫᱚ ᱵᱤᱰᱟᱹᱣ ᱨᱮ ᱵᱟᱝ ᱮ ᱯᱟᱥ ᱫᱟᱲᱮ ᱠᱟᱣᱫᱟ᱾ CDSCO ᱦᱚᱛᱮᱛᱮ ᱯᱩᱱ ᱫᱚᱯᱷᱮ ᱛᱮ 497 ᱜᱚᱴᱟᱝ ᱨᱟᱱ ᱫᱚ ᱢᱟᱹᱱᱢᱤᱭᱟᱜ ᱦᱚᱲᱢᱚ ᱵᱟᱠᱷᱨᱟ ᱵᱮᱵᱟᱹᱲᱤᱡ ᱚᱨᱥᱚᱝ ᱮ ᱯᱟᱲᱟᱣᱟ ᱢᱮᱱᱛᱮ ᱩᱪᱷᱟᱹᱱ ᱟᱠᱟᱱᱟ᱾ ᱱᱚᱣᱟ ᱠᱚ ᱨᱟᱱ ᱢᱩᱫᱽᱨᱮ ᱵᱞᱟᱰ ᱯᱨᱮᱥᱟᱨ ᱠᱚᱢ ᱠᱟᱜ, ᱨᱩᱣᱟᱹᱭ ᱠᱚᱢ, ᱠᱷᱤᱪᱱᱤ, ᱵᱷᱤᱴᱟᱢᱤᱱ C ᱨᱮᱭᱟᱜ ᱜᱷᱟᱴᱛᱤ ᱯᱩᱨᱚᱱᱟᱱ ᱨᱟᱱ, ᱯᱚᱠᱥ ᱨᱮᱭᱟᱜ ᱴᱤᱠᱟᱹ, ᱮᱱᱴᱤᱵᱟᱭᱳᱴᱤᱠ ᱟᱨ ᱞᱤᱵᱷᱟᱨ ᱨᱮᱭᱟᱜ ᱨᱟᱱ ᱵᱮᱜᱚᱨ ᱟᱭᱳ ᱦᱚᱲ ᱠᱚᱣᱟᱜ ᱟᱡᱟᱨ ᱨᱮ ᱵᱮᱣᱦᱟᱨᱚᱜ ᱨᱟᱱ ᱠᱚ ᱦᱮᱱᱟᱜ ᱟᱠᱟᱫᱟ᱾ ᱱᱚᱛᱮ ᱠᱮᱱᱫᱨᱤᱭᱚ ᱨᱟᱱ ᱢᱩᱨᱜᱟᱹᱱ ᱠᱚᱱᱴᱨᱳᱞ ᱜᱟᱶᱛᱟ ᱦᱚᱛᱮᱛᱮ ᱥᱮᱛᱟ ᱯᱩᱥᱤᱭᱟᱜ ᱜᱮᱨ ᱠᱷᱚᱱ ᱦᱩᱭᱩᱜ ᱟᱡᱟᱨ ᱡᱚᱞᱟᱛᱚᱝᱠᱚ ᱨᱮᱭᱟᱜ ᱵᱷᱮᱡᱟᱞ ᱴᱤᱠᱟᱹ ᱫᱤᱥᱚᱢ ᱨᱮ ᱯᱟᱱᱛᱮ ᱧᱟᱢ ᱟᱠᱟᱱ ᱨᱮ ᱫᱤᱥᱚᱢ ᱡᱟᱠᱟᱛ ᱨᱮ ᱢᱤᱫ ᱵᱚᱛᱚᱨᱟᱱ ᱯᱚᱨᱤᱥᱛᱷᱤᱛᱤ ᱥᱤᱨᱡᱟᱹᱣ ᱟᱠᱟᱱᱟ᱾ ᱱᱚᱣᱟ ᱵᱷᱮᱡᱟᱞ ᱟᱱᱟᱜ ᱡᱚᱞᱟᱛᱚᱝᱠᱚ ᱴᱤᱠᱟᱹ ᱫᱚ ᱫᱤᱞᱞᱤ, ᱢᱩᱢᱵᱟᱭ, ᱟᱦᱢᱮᱫᱟᱵᱟᱫᱽ ᱟᱨ ᱞᱚᱠᱷᱱᱚ ᱠᱷᱚᱱ ᱫᱤᱥᱚᱢ ᱨᱮ ᱯᱟᱥᱱᱟᱣᱚᱜ ᱠᱟᱱᱟ ᱢᱮᱱᱛᱮ ᱵᱟᱲᱟᱭ ᱟᱠᱟᱱᱟ᱾ ᱚᱱᱟᱛᱮ ᱱᱮᱛᱟᱨ ᱠᱷᱚᱱ ᱡᱚᱞᱟᱛᱚᱝᱠᱚ ᱴᱤᱠᱟᱹ ᱦᱟᱛᱟᱣ ᱢᱟᱲᱟᱝ ᱵᱷᱟᱜᱮ ᱞᱮᱠᱟ ᱵᱤᱰᱟᱹᱣ ᱡᱟᱹᱨᱩᱲᱟ ᱢᱮᱱᱛᱮ ᱥᱚᱨᱠᱟᱨ ᱦᱚᱛᱮᱛᱮ ᱢᱟᱹᱱᱢᱤ ᱠᱚᱴᱷᱮᱱ ᱥᱚᱱᱛᱚᱨ ᱵᱟᱨᱛᱤ ᱨᱮ ᱢᱮᱱ ᱟᱠᱟᱱᱟ᱾ ᱡᱟᱹᱛᱤᱭᱟᱹᱨᱤ ᱦᱚᱲᱢᱚ ᱥᱟᱶᱟᱨ ᱢᱤᱥᱚᱱ ᱟᱣᱛᱟᱨᱮ ᱯᱚᱪᱷᱤᱢ ᱵᱟᱝᱞᱟ ᱯᱚᱱᱚᱛ ᱥᱚᱨᱠᱟᱨ ᱛᱚᱸᱜᱮ ᱠᱟᱹᱣᱰᱤ ᱥᱮᱨᱢᱟ ᱨᱮ ᱵᱚᱠᱮᱭᱟ ᱥᱟᱶᱛᱮ ᱞᱮᱠᱷᱟ ᱢᱳᱴ 361 ᱠᱟᱨᱳᱲ ᱴᱟᱠᱟᱭ ᱧᱟᱢᱮᱫ ᱠᱟᱱᱟ᱾ ᱱᱚᱣᱟ ᱠᱟᱹᱣᱰᱤ ᱧᱟᱢ ᱨᱮ ᱠᱮᱱᱫᱨᱚᱣᱟᱜ ᱥᱚᱨᱛᱚ ᱞᱮᱠᱟᱛᱮ ᱯᱚᱱᱚᱛ ᱠᱚᱨᱮᱱᱟᱜ ᱥᱩᱥᱟᱥᱛᱷᱚ ᱠᱮᱱᱫᱨᱚ ᱠᱚᱫᱚ ᱟᱭᱩᱥᱢᱟᱱ ᱟᱨᱳᱜᱽᱜᱚ ᱢᱚᱱᱫᱤᱨ ᱞᱮᱠᱟᱛᱮ ᱪᱤᱱᱦᱟᱹᱠᱟ ᱟᱨ ᱢᱤᱫᱴᱟᱝ ᱴᱷᱟᱲᱚ ᱜᱚᱴᱟ ᱨᱚᱝ ᱛᱮ ᱨᱚᱝ ᱞᱟᱜᱟᱣᱟᱭᱟ ᱯᱚᱱᱚᱛ ᱥᱚᱨᱠᱟᱨ᱾ ᱟᱨ ᱚᱱᱟ ᱥᱚᱨᱛᱚ ᱢᱟᱱᱟᱣ ᱟᱠᱟᱫ ᱦᱚᱛᱮᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱱᱚᱣᱟ ᱠᱟᱹᱣᱰᱤ ᱧᱟᱢᱮᱫ ᱠᱟᱱᱟ᱾ ᱵᱤᱨᱵᱷᱩᱢ ᱨᱮᱭᱟᱜ ᱫᱮᱣᱪᱟ ᱯᱟᱸᱪᱟᱢᱤ ᱨᱮ ᱚᱛ ᱦᱟᱥᱟ ᱨᱮᱱᱟᱜ ᱯᱟᱴᱴᱟ ᱮᱢ ᱟᱨ ᱚᱸᱰᱮᱱ ᱢᱟᱹᱱᱢᱤ ᱠᱚ ᱠᱟᱹᱢᱤ ᱮᱢ ᱤᱫᱤ ᱠᱟᱛᱮ ᱵᱤᱡᱮᱯᱤ ᱦᱚᱛᱮᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱵᱤᱨᱩᱫᱽ ᱨᱮ ᱵᱮᱱᱮᱭᱟᱢ ᱨᱮᱭᱟᱜ ᱮ ᱞᱟᱹᱞᱤᱪ ᱟᱠᱟᱱᱟ᱾ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱛᱮᱦᱮᱧ ᱵᱤᱨᱵᱷᱩᱢ ᱨᱮᱭᱟᱜ ᱥᱤᱣᱲᱤ ᱨᱮ ᱠᱷᱚᱵᱚᱨᱤᱭᱟᱹ ᱠᱚ ᱴᱷᱮᱱ ᱮ ᱥᱚᱫᱚᱨ ᱟᱠᱟᱫᱟ ᱡᱮ ᱚᱸᱰᱮᱱ ᱟᱹᱫᱤᱵᱟᱹᱥᱤ ᱢᱟᱹᱱᱢᱤ ᱠᱚ ᱮᱛᱚᱢ ᱠᱟᱛᱮ ᱵᱟᱦᱨᱮ ᱨᱮᱱ ᱮᱢᱚᱱ ᱪᱮᱫ ᱮᱴᱟᱜ ᱡᱮᱞᱟ ᱨᱮᱱ ᱢᱟᱹᱱᱢᱤ ᱯᱟᱴᱴᱟ ᱨᱮᱭᱟᱜ ᱠᱟᱜᱚᱡᱽ ᱮᱢ ᱪᱟᱞᱚᱜᱚᱜ ᱠᱟᱱᱟ ᱟᱨ ᱚᱸᱰᱮ ᱡᱟᱦᱟᱸᱭ ᱠᱚ ᱪᱟᱹᱠᱨᱤ ᱮᱢ ᱦᱩᱭ ᱟᱠᱟᱱᱟ, ᱩᱱᱠᱩ ᱢᱩᱫᱽᱨᱮ ᱦᱟᱥᱟ ᱠᱚ ᱮᱢ ᱟᱠᱟᱫ ᱠᱚᱫᱚ ᱵᱟᱝ ᱠᱟᱱᱟ ᱠᱚ ᱢᱮᱱᱛᱮ ᱩᱱᱤᱭ ᱞᱟᱹᱞᱤᱪ ᱟᱠᱟᱫᱟ᱾ ᱚᱱᱟ ᱵᱮᱜᱚᱨ ᱡᱟᱦᱟᱸ ᱵᱞᱚᱠ ᱠᱚᱨᱮ ᱠᱚᱭᱞᱟ ᱠᱷᱟᱫᱟᱱ ᱵᱟᱝ ᱛᱮᱭᱟᱨ ᱨᱮᱭᱟᱜ ᱠᱟᱛᱷᱟ ᱢᱮᱱ ᱟᱠᱟᱱᱟ, ᱢᱮᱱᱠᱷᱟᱱ ᱚᱱᱟ ᱮᱞᱟᱠᱟ ᱠᱚᱨᱮᱱᱟᱜ ᱟᱹᱰᱤ ᱜᱟᱱ ᱫᱟᱨᱮ ᱠᱚ ᱢᱟᱜ ᱩᱡᱟᱹᱲ ᱨᱮᱭᱟᱜ ᱦᱚᱸ ᱥᱩᱵᱷᱮᱱᱫᱩ ᱚᱫᱷᱤᱠᱟᱨᱤ ᱞᱟᱹᱞᱤᱪ ᱟᱠᱟᱫᱟ᱾ ᱟᱦᱢᱮᱫᱟᱵᱟᱫᱽ ᱨᱮᱭᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱟᱭᱯᱤᱮᱞ ᱨᱮᱭᱟᱜ ᱢᱤᱫ ᱢᱮᱪ ᱨᱮ ᱜᱩᱡᱽᱨᱟᱴ ᱴᱟᱭᱴᱟᱱᱥ ᱫᱚ ᱢᱩᱢᱵᱟᱭ ᱤᱱᱰᱤᱭᱟᱱᱥ ᱵᱤᱨᱩᱫᱽ ᱨᱮ ᱠᱷᱮᱞᱟ᱾ ᱠᱷᱮᱞᱚᱸᱰ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱫᱚᱝ ᱥᱮᱨᱮᱧ᱾ ᱥᱮᱨᱮᱧ ᱮᱫᱟᱭ ᱥᱚᱨᱱᱚᱢᱚᱭᱤ ᱴᱩᱰᱩ᱾ ᱵᱩᱨᱩ ᱡᱷᱟᱨᱱᱟ ᱨᱮᱱᱟᱜ ᱠᱟᱲᱟ ᱵᱟᱦᱟ ᱱᱟᱰᱮ ᱢᱟᱸᱰᱮᱨ ᱛᱮ ᱠᱟᱸᱰᱮ ᱨᱟᱠᱟᱵ᱾ ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱥᱚᱨᱱᱚᱢᱚᱭᱤ ᱴᱩᱰᱩ᱾ ᱱᱤᱛᱚᱜ ᱫᱚ ᱡᱩᱣᱟᱹᱱ ᱠᱚᱣᱟᱜ ᱟᱠᱷᱲᱟ᱾ ᱱᱚᱣᱟ ᱦᱤᱸᱥ ᱨᱮᱯᱮ ᱟᱸᱡᱚᱢᱟ ᱠᱩᱭᱞᱤ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱟᱞᱞᱟᱫᱤ ᱢᱩᱨᱢᱩ᱾ ᱛᱮᱦᱮᱧ ᱟᱠᱟᱥᱵᱟᱬᱤ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱤᱫ ᱡᱩᱣᱟᱹᱱ ᱢᱟᱹᱭ ᱠᱩᱭᱞᱤ ᱦᱮᱢᱵᱽᱨᱚᱢ᱾ ᱢᱟᱹᱭ ᱠᱩᱭᱞᱤ ᱦᱮᱢᱵᱽᱨᱚᱢ ᱴᱷᱮᱱ ᱟᱸᱡᱚᱢᱟᱵᱚᱱ ᱱᱟᱦᱟᱜ ᱡᱩᱣᱟᱹᱱ ᱯᱤᱲᱦᱤ ᱠᱚ ᱪᱮᱫ ᱪᱮᱫ ᱠᱚ ᱪᱤᱱᱛᱟᱹ ᱵᱷᱟᱵᱽᱱᱟᱭᱮᱫᱟ, ᱟᱠᱚᱣᱟᱜ ᱫᱤᱥ ᱦᱩᱫᱤᱥ ᱪᱮᱫ ᱞᱮᱠᱟ, ᱱᱚᱣᱟ ᱠᱟᱛᱷᱟ ᱵᱚᱱ ᱟᱸᱡᱚᱢᱟ᱾ ᱢᱟᱹᱭ ᱠᱩᱭᱞᱤ ᱦᱮᱢᱵᱽᱨᱚᱢ, ᱥᱟᱱᱛᱟᱲᱤ ᱟᱠᱷᱲᱟ ᱨᱮ ᱟᱢᱟᱜ ᱥᱟᱹᱜᱩᱱ ᱫᱟᱨᱟᱢ᱾ ᱡᱚᱦᱟᱨ᱾ ᱢᱟᱹᱭ ᱠᱩᱭᱞᱤ, ᱯᱳᱭᱞᱳ ᱛᱮ ᱟᱢ ᱟᱢᱟᱜ ᱠᱷᱟᱴᱚ ᱢᱟᱪᱷᱟᱛᱮ ᱩᱯᱨᱩᱢ ᱞᱟᱹᱭ ᱛᱟᱵᱚᱱ ᱢᱮ᱾ ᱤᱧ ᱫᱚ ᱠᱩᱭᱞᱤ ᱦᱮᱢᱵᱽᱨᱚᱢ, ᱚᱲᱟᱜ ᱛᱤᱧ ᱦᱩᱜᱽᱞᱤ ᱡᱮᱞᱟ ᱨᱮᱱᱟᱜ ᱡᱟᱝᱜᱤᱯᱟᱲᱟ, ᱩᱛᱛᱚᱨ ᱥᱨᱤᱨᱟᱢᱯᱩᱨ, ᱟᱛᱳ ᱫᱚ ᱦᱩᱭᱩᱜ ᱠᱟᱱᱟ ᱜᱷᱩᱴᱤᱭᱟᱹᱯᱟᱲᱟ᱾ ᱤᱧ ᱫᱚ ᱱᱤᱛᱚᱜ BSc general ᱱᱤᱭᱮᱧ ᱯᱟᱲᱦᱟᱜ ᱠᱟᱱᱟ ᱟᱥᱩᱛᱳᱥ ᱠᱚᱞᱮᱡᱽ ᱨᱮ, ᱯᱷᱟᱨᱥᱴ ᱤᱭᱟᱨ, ᱯᱷᱟᱨᱥᱴ ᱥᱮᱢ ᱛᱤᱧ᱾ ᱵᱮᱥ, ᱟᱹᱰᱤ ᱱᱟᱯᱟᱭ᱾ ᱞᱟᱹᱭ ᱠᱮᱫ ᱛᱟᱢᱟᱢ ᱚᱲᱟᱜ ᱫᱚ ᱡᱟᱝᱜᱤᱯᱟᱲᱟ ᱥᱮᱫ ᱨᱮ ᱟᱨ ᱯᱟᱲᱦᱟᱜ ᱠᱟᱱᱟᱢ ᱱᱚᱛᱮ ᱠᱳᱞᱠᱟᱛᱟ ᱥᱮᱫ᱾ ᱛᱟᱦᱚᱞᱮ ᱚᱲᱟᱜ ᱠᱷᱚᱱ ᱱᱚᱛᱮ ᱫᱤᱱᱟᱹᱢ ᱦᱤᱞᱳᱜ ᱜᱮᱢ ᱦᱮᱡ ᱥᱮᱱᱚᱜ ᱠᱟᱱᱟ ᱥᱮ ᱪᱮᱫ ᱞᱮᱠᱟ? ᱵᱟᱝ, ᱵᱟᱝ, ᱫᱤᱱᱟᱹᱢ ᱫᱚ ᱚᱲᱟᱜ ᱠᱷᱚᱱ ᱫᱚ ᱵᱟᱹᱧ ᱦᱮᱡ ᱪᱟᱞᱟᱜ ᱠᱟᱱᱟ᱾ ᱱᱚᱱᱛᱮ ᱤᱧ ᱦᱟᱣᱲᱟ ᱢᱚᱭᱫᱟᱱ ᱨᱤᱧ ᱛᱟᱦᱮᱱ ᱜᱮᱭᱟ ᱟᱨ ᱚᱸᱰᱮ ᱠᱷᱚᱱ ᱜᱮ ᱠᱚᱞᱮᱡᱽ ᱛᱤᱧ᱾ ᱟᱪᱪᱷᱟ, ᱚᱲᱟᱜ ᱨᱮ ᱚᱠᱚᱭ ᱠᱚ ᱢᱮᱱᱟᱜ ᱠᱚᱣᱟ? ᱚᱲᱟᱜ ᱨᱮ ᱟᱭᱳ, ᱵᱟᱵᱟ ᱟᱨ ᱫᱤᱫᱤ᱾ ᱟᱪᱪᱷᱟ, ᱟᱢ ᱡᱮ ᱦᱚᱸᱜᱼᱚᱭ ᱱᱤᱛᱚᱜ ᱠᱚᱞᱮᱡᱽ ᱨᱮᱢ ᱯᱟᱲᱦᱟᱜ ᱠᱟᱱᱟ, BSc first year ᱨᱮ, ᱛᱚ ᱟᱢᱟᱜ ᱥᱟᱵᱡᱮᱠᱴ ᱫᱚ ᱪᱮᱫ ᱠᱚ ᱢᱮᱱᱟᱜ ᱛᱟᱢᱟ? ᱤᱧᱟᱹᱜ ᱥᱟᱵᱡᱮᱠᱴ ᱨᱮ ᱢᱮᱱᱟᱜ ᱛᱤᱧᱟᱹ ᱵᱳᱴᱟᱱᱤ, ᱡᱩᱞᱚᱡᱤ, ᱠᱮᱢᱤᱥᱴᱨᱤ, ᱮᱪᱷᱟᱲᱟᱣ ᱢᱮᱱᱟᱜᱼᱟ IDC, psychology, English. ᱱᱚᱣᱟ ᱠᱚ ᱥᱟᱵᱡᱮᱠᱴ ᱨᱮ ᱚᱠᱟᱴᱟᱜ ᱥᱟᱵᱡᱮᱠᱴ ᱟᱢ ᱵᱮᱥᱤ ᱧᱚᱜ ᱮᱢ ᱠᱩᱥᱤᱭᱟᱜᱼᱟ? ᱵᱳᱴᱟᱱᱤ᱾ ᱪᱮᱫ ᱞᱮᱠᱟ ᱟᱢᱟᱜ ᱨᱮᱡᱟᱞᱴ ᱠᱚ ᱛᱟᱦᱮᱸ ᱠᱟᱱ ᱛᱟᱢᱟ ᱯᱳᱭᱞᱳ ᱛᱮ? ᱢᱟᱫᱽᱫᱷᱚᱢᱤᱠ ᱨᱮᱫᱚ 81% ᱛᱟᱦᱮᱸ ᱞᱮᱱᱟ ᱟᱨ HS ᱨᱮᱫᱚ 66% ᱛᱟᱦᱮᱸ ᱞᱮᱱᱟ᱾ ᱦᱚᱸᱜᱼᱚᱭ ᱡᱮ ᱟᱢ BSc ᱛᱮᱢ ᱵᱷᱚᱨᱛᱤᱭᱮᱱᱟ, ᱯᱟᱲᱦᱟᱜ ᱠᱟᱱᱟᱢ, ᱟᱵᱚ ᱥᱟᱱᱛᱟᱲ ᱡᱩᱣᱟᱹᱱ ᱯᱟᱹᱴᱷᱩᱣᱟᱹ ᱠᱚ ᱪᱮᱫ ᱞᱮᱠᱟᱢ ᱧᱮᱞᱮᱫ ᱠᱚᱣᱟ? ᱠᱚᱞᱮᱡᱽ ᱨᱮ ᱪᱮᱫ ᱞᱮᱠᱟ ᱠᱚ ᱥᱮᱞᱮᱫᱚᱜ ᱠᱟᱱᱟ, ᱪᱮᱫ ᱞᱮᱠᱟ ᱠᱚ ᱯᱟᱲᱦᱟᱜ ᱠᱟᱱᱟ? ᱦᱳᱭ, ᱵᱷᱟᱜᱮ ᱜᱮ ᱥᱴᱩᱰᱮᱱᱴ ᱢᱮᱱᱟᱜ ᱠᱚᱣᱟ ᱱᱚᱣᱟ ᱱᱤᱭᱮ᱾ ᱮᱠᱷᱚᱱ ᱟᱹᱰᱤ ᱜᱟᱱ ᱜᱮ ᱥᱴᱩᱰᱮᱱᱴ ᱠᱚ ᱯᱟᱲᱦᱟᱜ ᱠᱟᱱᱟ᱾ ᱠᱚᱲᱟ ᱜᱤᱫᱽᱨᱟᱹ, ᱠᱩᱲᱤ ᱜᱤᱫᱽᱨᱟᱹ ᱪᱮᱫ ᱞᱮᱠᱟᱢ ᱧᱮᱞᱮᱫ ᱠᱚᱣᱟ? ᱵᱮᱥᱤ ᱠᱚᱲᱟ ᱜᱤᱫᱽᱨᱟᱹ ᱵᱟ ᱵᱮᱥᱤ ᱠᱩᱲᱤ ᱜᱤᱫᱽᱨᱟᱹ ᱱᱚᱝᱠᱟ ᱫᱚ ᱵᱟᱝ᱾ ᱭᱟᱝᱥ ᱴᱤᱢ ᱨᱮᱫᱚᱧ ᱧᱮᱞᱮᱫ ᱠᱚᱣᱟ ᱵᱟᱨᱭᱟ ᱜᱮ ᱥᱚᱢᱟᱱ ᱛᱮᱜᱮ ᱢᱮᱱᱟᱜ ᱠᱚᱣᱟ᱾ ᱟᱪᱪᱷᱟ, ᱟᱢ ᱡᱮ ᱦᱚᱸᱜᱼᱚᱭ ᱵᱤᱮᱥᱥᱤᱢ ᱵᱟᱪᱷᱟᱣ ᱠᱮᱫᱟ, ᱵᱤᱮᱥᱥᱤ ᱵᱟᱫ ᱠᱟᱛᱮ ᱨᱮᱦᱚᱸ ᱟᱨᱴᱥ ᱢᱮᱱᱟᱜᱼᱟ, ᱠᱚᱢᱟᱨᱥ ᱢᱮᱱᱟᱜᱼᱟ, ᱵᱤᱮᱥᱥᱤ ᱜᱮ ᱪᱮᱫᱟᱜ ᱮᱢ ᱵᱟᱪᱷᱟᱣ ᱠᱮᱫᱟ? ᱤᱧ ᱫᱚ 10 ᱯᱚᱨ ᱥᱟᱭᱮᱱᱥ ᱱᱤᱭᱮ ᱜᱤᱧ ᱯᱟᱲᱦᱟᱣ ᱮᱱᱟ, ᱟᱨ ᱯᱟᱲᱦᱟᱣ ᱠᱟᱛᱮ ᱤᱧ ᱱᱚᱣᱟ ᱠᱩᱥᱤᱭᱟᱫᱤᱧ, ᱛᱚ ᱚᱱᱟ ᱠᱷᱟᱹᱛᱤᱨ ᱛᱮ ᱠᱚᱞᱮᱡᱽ ᱨᱮᱦᱚᱸ ᱤᱧ ᱵᱤᱮᱥᱥᱤ ᱜᱤᱧ ᱦᱟᱛᱟᱣ ᱠᱮᱫᱟ᱾ ᱵᱤᱮᱥᱥᱤ ᱯᱟᱲᱦᱟᱣ ᱠᱟᱛᱮ ᱪᱟᱹᱠᱨᱤ ᱨᱮᱱᱟᱜ ᱪᱮᱫ ᱪᱮᱫ ᱥᱩᱡᱳᱜᱽ ᱠᱚ ᱢᱮᱱᱟᱜᱼᱟ, ᱚᱠᱟ ᱥᱮᱫ ᱯᱟᱦᱴᱟ ᱨᱮ ᱠᱟᱹᱢᱤ ᱨᱮᱱᱟᱜ ᱥᱩᱡᱳᱜᱽ ᱠᱚ ᱧᱟᱢᱚᱜᱼᱟ, ᱚᱱᱟ ᱠᱟᱹᱴᱤᱡ ᱢᱟ ᱞᱟᱹᱭ ᱥᱚᱫᱚᱨ ᱟᱞᱮ ᱢᱮᱥᱮ᱾ ᱵᱤᱮᱥᱥᱤ ᱠᱚᱨᱟᱣ ᱛᱟᱦᱞᱮ ᱠᱷᱟᱡ ᱡᱷᱚᱛᱚ ᱨᱚᱠᱚᱢ ᱜᱚᱵᱷᱢᱮᱱᱴ ᱪᱟᱹᱠᱨᱤ ᱞᱮᱠᱟ ᱜᱮ ᱮᱯᱞᱟᱭ ᱜᱟᱱᱚᱜ ᱠᱟᱱᱟ᱾ ᱡᱮᱢᱚᱱ ᱟᱨᱴᱥ, ᱠᱚᱢᱟᱨᱥ ᱛᱟᱦᱮᱸ ᱞᱮᱠᱷᱟᱡ ᱟᱹᱰᱤ ᱡᱟᱭᱜᱟ ᱨᱮ ᱮᱯᱞᱟᱭ ᱨᱮ ᱱᱚᱝᱠᱟ ᱛᱟᱦᱮᱱ ᱜᱮᱭᱟ ᱡᱮ ᱠᱤᱪᱷᱩ ᱠᱤᱪᱷᱩ ᱥᱟᱵᱡᱮᱠᱴ ᱛᱟᱦᱮᱱ ᱜᱮᱭᱟ ᱡᱟᱦᱟᱸ ᱠᱚᱢᱯᱟᱞᱥᱟᱨᱤ ᱛᱟᱦᱮᱱ ᱜᱮᱭᱟ, ᱛᱚ ᱚᱱᱟ ᱠᱷᱮᱛᱨᱮ ᱵᱤᱮᱥᱥᱤ ᱫᱚ ᱱᱚᱣᱟ ᱚᱥᱩᱵᱤᱫᱷᱟ ᱫᱚ ᱵᱟᱝ ᱦᱩᱭᱩᱜ ᱜᱮᱭᱟ᱾ ᱛᱚ ᱵᱤᱮᱥᱥᱤ ᱟᱹᱰᱤ ᱜᱟᱱ ᱜᱮ ᱥᱠᱳᱯ ᱢᱮᱱᱟᱜᱼᱟ᱾ ᱟᱪᱪᱷᱟ, ᱟᱢ ᱚᱠᱟ ᱥᱮᱫ ᱞᱟᱦᱟᱜ ᱨᱮᱱᱟᱜ ᱤᱪᱪᱷᱟᱹ ᱢᱮᱱᱟᱜ ᱛᱟᱢᱟ ᱱᱚᱣᱟ ᱯᱟᱲᱦᱟᱣ ᱢᱩᱪᱟᱹᱫ ᱠᱟᱛᱮ? ᱤᱧ ᱱᱚᱣᱟ ᱯᱚᱨ ᱵᱮᱝᱠᱤᱝ ᱥᱮᱫ ᱤᱧ ᱧᱮᱞ ᱮᱫᱟ᱾ ᱡᱚᱛᱚ ᱨᱚᱠᱚᱢ ᱮᱠᱡᱟᱢ ᱜᱤᱧ ᱮᱢᱟ᱾ ᱠᱤᱱᱛᱩ ᱢᱮᱱᱞᱤ ᱤᱧ ᱵᱮᱝᱠᱤᱝ ᱥᱮᱫ ᱤᱧ ᱠᱚᱨᱟᱣ ᱞᱟᱹᱜᱤᱫ᱾ ᱟᱪᱪᱷᱟ, ᱵᱮᱝᱠᱤᱝ ᱥᱮᱫ ᱟᱢ ᱞᱟᱦᱟ ᱨᱮᱱᱟᱜ ᱥᱟᱱᱟ ᱢᱮᱱᱟᱜ ᱛᱟᱢᱟ, ᱥᱟᱭᱮᱱᱥ ᱮᱢ ᱯᱟᱲᱦᱟᱜ ᱠᱟᱱᱟ, ᱱᱚᱣᱟ ᱛᱚ ᱢᱟ ᱠᱚᱢᱟᱨᱥ ᱨᱮᱦᱚᱸ ᱛᱚ ᱟᱹᱰᱤ ᱢᱟᱨᱟᱝ ᱢᱤᱫᱴᱟᱝ ᱥᱩᱡᱳᱜᱽ ᱮᱢ ᱧᱟᱢ ᱠᱮᱭᱟ, ᱛᱟᱦᱞᱮ ᱪᱮᱫᱟᱜ ᱵᱟᱢ ᱵᱟᱪᱷᱟᱣ ᱞᱮᱫᱟ ᱚᱱᱟ ᱫᱚ? ᱤᱧ ᱯᱳᱭᱞᱳ ᱨᱮ ᱠᱚᱢᱟᱨᱥ ᱫᱚ ᱤᱧ ᱩᱱᱟᱹᱜᱴᱟ ᱠᱩᱥᱤ ᱫᱚ ᱵᱟᱝ ᱛᱟᱦᱮᱸ ᱞᱮᱱ ᱛᱤᱧᱟᱹ᱾ ᱡᱮᱦᱮᱛᱩ ᱤᱧ ᱥᱟᱭᱮᱱᱥ ᱨᱮ ᱯᱨᱚᱛᱷᱚᱢ ᱠᱷᱚᱱ ᱜᱮ ᱤᱭᱟᱹ ᱛᱟᱦᱮᱸ ᱞᱮᱱ ᱛᱤᱧᱟᱹ, ᱛᱚ ᱤᱧ ᱱᱚᱣᱟ ᱛᱮᱦᱚᱸ ᱡᱮᱦᱮᱛᱩ ᱚᱥᱩᱵᱤᱫᱷᱟ ᱵᱟᱝ ᱦᱩᱭᱩᱜ ᱠᱟᱱ ᱛᱤᱧᱟᱹ, ᱚᱱᱟ ᱠᱷᱟᱹᱛᱤᱨ ᱛᱮ ᱤᱧ ᱥᱟᱭᱮᱱᱥ ᱜᱤᱧ ᱦᱟᱛᱟᱣᱟ᱾ ᱟᱪᱪᱷᱟ, ᱚᱞᱚᱜ ᱯᱟᱲᱦᱟᱣ ᱵᱮᱜᱚᱨ ᱟᱨ ᱟᱢ ᱪᱮᱫ ᱠᱚᱢ ᱠᱩᱥᱤᱭᱟᱜᱼᱟ? ᱤᱧ ᱫᱚ ᱪᱷᱚᱵᱤ ᱟᱸᱠᱟᱣᱤᱧ ᱠᱩᱥᱤᱭᱟᱜ ᱜᱮᱭᱟ᱾ ᱦᱚᱸᱜᱼᱚᱭ ᱡᱮᱢ ᱞᱟᱹᱭᱫᱟ ᱪᱷᱚᱵᱤ ᱟᱸᱠᱟᱣ ᱮᱢ ᱠᱩᱥᱤᱭᱟᱜᱼᱟ, ᱱᱚᱣᱟ ᱫᱚ ᱡᱟᱦᱟᱱᱟᱜ ᱟᱢ ᱠᱳᱨᱥ ᱮᱢ ᱠᱚᱨᱟᱣ ᱠᱟᱫᱟ ᱥᱮ ᱟᱢᱟᱜ ᱢᱚᱱᱮ ᱠᱩᱥᱤ ᱛᱮᱜᱮᱢ ᱟᱢ ᱫᱚᱢ ᱪᱤᱛᱟᱹᱨ ᱠᱚᱢ ᱟᱸᱠᱟᱣᱟ? ᱡᱚᱠᱷᱚᱱ ᱥᱠᱩᱞ ᱨᱤᱧ ᱯᱟᱲᱦᱟᱣ ᱠᱚᱜᱼᱟ ᱛᱚᱠᱷᱚᱱ ᱱᱚᱣᱟᱧ ᱥᱮᱬᱟᱣ ᱠᱮᱭᱟ, ᱛᱟᱨᱯᱚᱨᱮ ᱟᱨ ᱥᱮᱬᱟᱣ ᱵᱟᱝ ᱦᱩᱭ ᱠᱟᱱᱟ᱾ ᱮᱠᱷᱚᱱ ᱫᱚ ᱱᱤᱡᱮ ᱠᱷᱚᱱ ᱜᱮ ᱠᱟᱹᱴᱤᱡ ᱤᱧ ᱟᱸᱠᱟᱣ ᱜᱮᱭᱟ᱾ ᱢᱟᱱᱮ ᱟᱢᱟᱜ ᱢᱚᱱ ᱠᱩᱥᱤᱛᱮ ᱱᱚᱣᱟ ᱫᱚ ᱟᱢᱟᱜ ᱢᱚᱱᱮ ᱡᱚᱠᱷᱚᱱᱮ ᱠᱷᱚᱡᱟᱭ ᱩᱱᱨᱮ ᱟᱢ ᱪᱤᱛᱟᱹᱨ ᱠᱚᱢ ᱟᱸᱠᱟᱣᱟ᱾ ᱟᱪᱪᱷᱟ, ᱥᱟᱶᱛᱟ ᱨᱮᱱᱟᱜ ᱮᱱᱮᱡ ᱥᱮᱨᱮᱧ ᱠᱚ ᱪᱮᱫ ᱠᱚᱢ ᱠᱩᱥᱤᱭᱟᱜᱼᱟ? ᱥᱟᱶᱛᱟ ᱨᱮᱱᱟᱜ ᱮᱱᱮᱡ ᱥᱮᱨᱮᱧ ᱠᱚ ᱠᱩᱥᱤ ᱫᱚᱧ ᱠᱩᱥᱤᱭᱟᱜ ᱜᱮᱭᱟ᱾ ᱵᱟᱰᱟᱭ ᱜᱮᱭᱟᱢ? ᱥᱮᱨᱮᱧ ᱫᱚ ᱵᱟᱝ, ᱮᱱᱮᱡ ᱫᱚ ᱫᱟᱲᱮᱜ ᱜᱤᱭᱟᱹᱧ᱾ ᱱᱮᱛᱟᱨ ᱨᱮᱱ ᱟᱯᱮ ᱡᱩᱣᱟᱹᱱ ᱯᱤᱲᱦᱤ ᱠᱚ ᱟᱵᱚᱣᱟᱜ ᱡᱟᱦᱟᱸ ᱞᱟᱠᱪᱟᱨ ᱮᱱᱮᱡ ᱥᱮᱨᱮᱧ ᱠᱟᱱ ᱛᱟᱵᱚᱱᱟ, ᱛᱚ ᱚᱱᱟᱨᱮ ᱪᱮᱫ ᱞᱮᱠᱟ ᱠᱚ ᱡᱚᱯᱲᱟᱜ ᱠᱟᱱᱟ? ᱱᱮᱛᱟᱨ ᱨᱮᱱ ᱡᱩᱣᱟᱹᱱ ᱠᱚ ᱡᱷᱚᱛᱚ ᱦᱚᱲ ᱫᱚ ᱱᱚᱣᱟ ᱟᱵᱚᱣᱟᱜ ᱡᱚ ᱴᱨᱟᱰᱤᱥᱚᱱ ᱢᱮᱱᱟᱜᱼᱟ, ᱱᱚᱣᱟ ᱥᱟᱶᱛᱮ ᱫᱚ ᱡᱷᱚᱛᱚ ᱦᱚᱲ ᱵᱟᱝ ᱠᱚ ᱥᱮᱞᱮᱫᱚᱜ ᱠᱟᱱᱟ᱾ ᱪᱮᱫᱟᱜ? ᱟᱹᱰᱤ ᱦᱚᱲ ᱜᱮ ᱱᱚᱣᱟ ᱥᱚᱵ ᱠᱷᱚᱱ ᱡᱩᱠᱛᱚ ᱵᱟᱝ ᱠᱚ ᱛᱟᱦᱮᱱ ᱠᱟᱱᱟ᱾ ᱟᱹᱰᱤ ᱦᱚᱲ ᱱᱚᱣᱟ ᱵᱟᱭᱨᱮ ᱥᱮᱫ ᱠᱚ ᱛᱟᱦᱮᱱ ᱠᱟᱱᱟ, ᱮᱵᱚᱝ ᱱᱚᱣᱟ ᱥᱚᱵ ᱚᱱᱩᱥᱴᱷᱟᱱ ᱠᱚᱨᱮ ᱪᱟᱞᱟᱣ ᱞᱮᱠᱷᱟᱡ ᱦᱚᱸ ᱟᱹᱰᱤ ᱥᱚᱢᱚᱭ ᱵᱟᱝ ᱠᱚ ᱥᱮᱞᱮᱫ ᱫᱟᱲᱮᱭᱟᱜ ᱠᱟᱱᱟ᱾ ᱟᱪᱪᱷᱟ, ᱟᱢᱮᱢ ᱞᱟᱹᱭᱫᱟ ᱡᱩᱣᱟᱹᱱ ᱯᱤᱲᱦᱤ ᱠᱚ ᱚᱞᱚᱜ ᱯᱟᱲᱦᱟᱣ ᱨᱮᱠᱚ ᱵᱮᱥᱛᱚ ᱨᱮᱠᱚ ᱛᱟᱦᱮᱱ ᱠᱟᱱᱟ, ᱦᱳᱭ᱾ ᱡᱟᱦᱟᱸ ᱠᱷᱟᱹᱛᱤᱨ ᱛᱮ ᱟᱵᱚᱣᱟᱜ ᱞᱟᱠᱪᱟᱨ ᱮᱱᱮᱡ ᱥᱮᱨᱮᱧ ᱨᱮ ᱥᱚᱢᱚᱭ ᱵᱟᱠᱚ ᱮᱢ ᱫᱟᱲᱮᱭᱟᱜ ᱠᱟᱱᱟ᱾ ᱟᱪᱪᱷᱟ, ᱱᱮᱛᱟᱨ ᱛᱚ ᱧᱮᱞᱚᱜᱚᱜ ᱠᱟᱱᱟ ᱥᱠᱩᱞ ᱠᱚᱞᱮᱡᱽ ᱨᱮᱦᱚᱸ ᱡᱟᱦᱟᱱᱟᱜ ᱜᱮ ᱚᱱᱩᱥᱴᱷᱟᱱ ᱠᱚ ᱦᱩᱭᱩᱜ ᱠᱟᱱᱟ, ᱛᱚ ᱚᱱᱟ ᱨᱮᱦᱚᱸ ᱟᱵᱚ ᱥᱟᱱᱛᱟᱲ ᱡᱩᱣᱟᱹᱱ ᱠᱚᱠᱚ ᱧᱮᱞ ᱧᱟᱢᱚᱜ ᱠᱟᱱᱟ, ᱮᱱᱮᱡ ᱥᱮᱨᱮᱧ ᱮᱫᱟ ᱠᱚ᱾ ᱢᱮᱱᱠᱷᱟᱱ ᱱᱮᱛᱟᱨ ᱨᱮᱱ ᱯᱤᱲᱦᱤ ᱠᱚ ᱡᱟᱦᱟᱸ ᱟᱵᱚ ᱥᱮᱫᱟᱭᱟᱜ ᱮᱱᱮᱡ ᱠᱟᱱᱟ, ᱥᱮᱫᱟᱭᱟᱜ ᱥᱮᱨᱮᱧ ᱠᱟᱱᱟ, ᱚᱱᱟ ᱠᱚ ᱠᱚᱢ ᱠᱟᱛᱮᱫ, ᱡᱟᱹᱥᱛᱤ ᱧᱚᱜ ᱡᱟᱦᱟᱸ ᱥᱤᱰᱤ ᱠᱚ ᱪᱟᱞᱟᱣ ᱠᱟᱛᱮᱫ ᱥᱮ ᱪᱷᱟᱯᱚᱞ ᱮᱱᱮᱡ ᱡᱟᱦᱟᱸ ᱠᱚ ᱞᱟᱹᱭᱟ, ᱚᱱᱟ ᱡᱟᱹᱥᱛᱤ ᱧᱮᱞ ᱧᱟᱢᱚᱜ ᱠᱟᱱᱟ᱾ ᱡᱩᱣᱟᱹᱱ ᱯᱤᱲᱦᱤ ᱦᱩᱭ ᱠᱟᱛᱮᱫ ᱟᱢᱟᱜ ᱪᱮᱫ ᱦᱩᱫᱤᱥ ᱛᱟᱢ? ᱱᱮᱛᱟᱨ ᱨᱮᱱ ᱡᱩᱣᱟᱹᱱ ᱠᱚ ᱥᱤᱰᱤ ᱵᱟᱹᱲᱛᱤ ᱠᱚ ᱤᱭᱩᱡᱽ ᱫᱟ, ᱴᱨᱮᱰᱤᱥᱚᱱ ᱡᱟᱦᱟᱸ ᱞᱟᱦᱟᱛᱮᱱ ᱡᱮᱢᱚᱱ ᱠᱚ ᱮᱱᱮᱡ ᱥᱮᱨᱮᱧ ᱠᱮᱭᱟ, ᱚᱱᱟ ᱫᱚ ᱠᱚᱢ ᱦᱮᱡ ᱠᱟᱱᱟ᱾ ᱥᱠᱩᱞ ᱠᱚᱞᱮᱡᱽ ᱠᱚᱨᱮ ᱡᱟᱦᱟᱸ ᱯᱨᱳᱜᱨᱟᱢ ᱠᱚ ᱦᱩᱭᱩᱜ ᱠᱟᱱᱟ, ᱚᱱᱟ ᱠᱚᱨᱮ ᱩᱱᱠᱩ ᱮᱢᱚᱱ ᱮᱱᱮᱡ ᱠᱚ ᱠᱚᱨᱟᱣ ᱞᱟᱹᱜᱤᱫ ᱠᱟᱱᱟ, ᱡᱟᱛᱮ ᱩᱱᱠᱩ ᱴᱷᱮᱱ ᱱᱮᱛᱟᱨ ᱡᱟᱦᱟᱸ ᱥᱮᱨᱮᱧ ᱠᱚ ᱤᱱᱴᱟᱨᱱᱮᱴ ᱨᱮᱠᱚ ᱧᱮᱞ ᱫᱟ, ᱱᱮᱛᱟᱨ ᱨᱮᱱᱟᱜ ᱮᱱᱮᱡ ᱥᱮᱨᱮᱧ ᱠᱚ, ᱩᱱᱠᱩ ᱚᱱᱟ ᱠᱚᱜᱮ ᱠᱚ ᱠᱚᱨᱟᱣ ᱞᱟᱹᱜᱤᱫ ᱠᱟᱱᱟ᱾ ᱩᱱᱠᱩ ᱞᱟᱦᱟ ᱟᱵᱚ ᱡᱮᱢᱚᱱ ᱮᱢᱱᱤ ᱞᱟᱦᱟ ᱞᱮᱠᱟ ᱵᱚᱱ ᱮᱱᱮᱡ ᱠᱮᱭᱟ, ᱮᱱᱮᱡ ᱥᱮᱨᱮᱧ ᱡᱟ, ᱚᱱᱟ ᱠᱚ ᱥᱮᱨᱮᱧ ᱠᱚᱨᱮ ᱠᱚ ᱵᱟᱝ ᱠᱚ ᱮᱱᱮᱡ ᱞᱟᱹᱜᱤᱫ ᱠᱟᱱᱟ᱾ ᱱᱟᱣᱟ ᱱᱟᱣᱟ ᱥᱮᱨᱮᱧ ᱠᱚᱨᱮ ᱠᱚ ᱮᱱᱮᱡ ᱞᱟᱹᱜᱤᱫ ᱠᱟᱱᱟ, ᱚᱱᱟᱛᱮ ᱵᱟᱹᱲᱛᱤ ᱮᱱᱴᱟᱨᱴᱮᱱ ᱠᱚ ᱧᱟᱢ ᱫᱟ᱾ ᱦᱳᱭ, ᱚᱱᱟ ᱠᱷᱟᱹᱛᱤᱨ ᱛᱮᱜᱮ ᱥᱠᱩᱞ ᱠᱚᱞᱮᱡᱽ ᱠᱚᱨᱮ ᱥᱤᱰᱤ ᱨᱮᱱᱟᱜ ᱮᱱᱮᱡ ᱥᱮᱨᱮᱧ ᱠᱚᱜᱮ ᱵᱟᱹᱲᱛᱤ ᱧᱮᱞᱚᱜ ᱠᱟᱱᱟ᱾ ᱦᱚᱸᱜᱼᱚᱭ ᱡᱮ ᱟᱢ ᱛᱮᱦᱮᱧ ᱱᱤᱛᱚᱜ ᱥᱴᱩᱰᱤᱭᱳ ᱨᱮᱢ ᱥᱮᱴᱮᱨ ᱟᱠᱟᱱᱟ, ᱟᱨ ᱱᱤᱭᱟᱹ ᱚᱠᱛᱚ ᱫᱚ ᱦᱩᱭᱩᱜ ᱠᱟᱱᱟ ᱵᱟᱦᱟ, ᱫᱤᱥᱚᱢ ᱫᱤᱥᱚᱢ ᱨᱮ ᱵᱟᱦᱟ ᱠᱚ ᱯᱟᱞᱟᱣ ᱮᱫᱟ, ᱵᱟᱦᱟ ᱥᱮᱨᱮᱧ ᱥᱮ ᱵᱟᱦᱟ ᱮᱱᱮᱡ᱾ ᱛᱚ ᱫᱚ ᱟᱹᱰᱤ ᱥᱠᱩᱞ ᱠᱚᱞᱮᱡᱽ ᱨᱮᱦᱚᱸ ᱠᱚ ᱮᱦᱚᱵ ᱟᱠᱟᱫᱟ᱾ ᱛᱚ ᱛᱟᱦᱞᱮ ᱚᱱᱟ ᱟᱫᱷᱩᱱᱤᱠ ᱥᱮᱨᱮᱧ ᱵᱟᱝ ᱠᱟᱛᱮ ᱦᱚᱸᱜᱼᱚᱭ ᱡᱮ ᱵᱟᱦᱟ ᱥᱮᱨᱮᱧ ᱢᱤᱫᱴᱟᱝ ᱡᱟᱦᱟᱸ ᱟᱵᱚᱣᱟᱜ ᱞᱟᱠᱪᱟᱨ ᱨᱮ ᱢᱮᱱᱟᱜ ᱛᱟᱵᱚᱱᱟ, ᱵᱟᱦᱟ ᱥᱮᱨᱮᱧ ᱠᱚ ᱥᱮᱨᱮᱧ ᱫᱟᱲᱮᱭᱟᱜᱼᱟ ᱡᱩᱣᱟᱹᱱ ᱜᱤᱫᱽᱨᱟᱹ ᱠᱚᱦᱚᱸ, ᱟᱨ ᱵᱟᱦᱟ ᱮᱱᱮᱡ ᱦᱚᱸᱠᱚ ᱮᱱᱮᱡ ᱫᱟᱲᱮᱭᱟᱜᱼᱟ᱾ ᱛᱚ ᱱᱚᱣᱟ ᱦᱚᱸᱛᱚ ᱢᱤᱫᱴᱟᱝ ᱟᱵᱚᱣᱟᱜ ᱞᱟᱠᱪᱟᱨ ᱨᱮᱱᱟᱜ ᱵᱟᱹᱲᱛᱤ ᱯᱟᱣᱱᱟ ᱠᱟᱱ ᱛᱟᱵᱚᱱᱟ᱾ ᱛᱟᱦᱞᱮ ᱱᱚᱣᱟ ᱠᱚ ᱵᱟᱫ ᱠᱟᱛᱮ ᱥᱮ ᱱᱚᱣᱟ ᱥᱮᱫ ᱫᱚ ᱪᱮᱫᱟᱜ ᱫᱚ ᱵᱟᱠᱚ ᱞᱟᱦᱟᱜ ᱠᱟᱱᱟ? ᱦᱳᱭ, ᱜᱟᱱ ᱫᱚ ᱜᱟᱱᱚᱜᱼᱟ, ᱠᱤᱱᱛᱩ ᱱᱮᱛᱟᱨ ᱨᱮᱱ ᱱᱩᱠᱩ ᱱᱚᱣᱟ ᱥᱚᱵ ᱠᱚᱨᱟᱣ ᱠᱚ ᱵᱟᱝ ᱠᱚ ᱠᱚᱨᱟᱣ ᱮᱫᱟ᱾ ᱱᱚᱣᱟ ᱚᱱᱩᱥᱴᱷᱟᱱ ᱠᱚ ᱡᱩᱫᱤ ᱦᱩᱭᱩᱜᱼᱟ, ᱛᱟᱦᱚᱞᱮ ᱛᱚ ᱱᱚᱣᱟ ᱥᱮᱨᱮᱧ ᱮᱱᱮᱡ ᱠᱚᱨᱟᱣ ᱜᱟᱱᱚᱜᱼᱟ᱾ ᱵᱤᱵᱷᱤᱱᱱᱚ ᱤᱭᱩᱱᱤᱵᱷᱟᱨᱥᱤᱴᱤ ᱠᱚᱨᱮ ᱦᱚᱸ ᱱᱚᱣᱟ ᱫᱚᱠᱚ ᱠᱚᱨᱟᱣ ᱮᱫᱟ᱾ ᱟᱪᱪᱷᱟ᱾ ᱟᱯᱮᱭᱟᱜ ᱠᱚᱞᱮᱡᱽ ᱨᱮ ᱠᱤ ᱱᱚᱝᱠᱟ ᱠᱚ ᱠᱚᱨᱟᱣ ᱜᱮᱭᱟ ᱠᱚ? ᱵᱟᱝ, ᱟᱞᱮ ᱠᱚᱞᱮᱡᱽ ᱨᱮ ᱱᱚᱣᱟ ᱫᱚ ᱵᱟᱝ ᱦᱩᱭᱩᱜ ᱠᱟᱱᱟ᱾ ᱟᱪᱪᱷᱟ, ᱦᱚᱸᱜᱼᱚᱭ ᱡᱮ ᱤᱱᱴᱟᱨᱱᱮᱴ ᱵᱮᱵᱚᱥᱛᱷᱟ, ᱱᱚᱣᱟ ᱨᱮ ᱡᱮᱢᱚᱱ ᱟᱫᱷᱩᱱᱤᱠ ᱥᱮᱨᱮᱧ ᱠᱚᱦᱚᱸ ᱧᱟᱢᱚᱜ ᱠᱟᱱᱟ, ᱚᱱᱠᱟ ᱜᱮ ᱟᱵᱚ ᱥᱟᱱᱛᱟᱲ ᱠᱚᱣᱟᱜ ᱞᱟᱭᱼᱞᱟᱠᱪᱟᱨ ᱥᱮᱨᱮᱧ ᱠᱚᱦᱚᱸ ᱩᱪᱷᱟᱹᱱᱚᱜ ᱠᱟᱱ ᱜᱮᱭᱟ᱾ ᱛᱚ ᱥᱩᱵᱤᱫᱷᱟ ᱧᱟᱢᱚᱜ ᱠᱟᱱ ᱜᱮᱭᱟ, ᱱᱚᱰᱮ ᱠᱷᱚᱱ ᱦᱚᱸ ᱧᱟᱢᱚᱜ ᱠᱟᱱ ᱜᱮᱭᱟ᱾ ᱢᱮᱱᱠᱷᱟᱱ ᱱᱮᱛᱟᱨ ᱯᱟᱹᱴᱷᱩᱣᱟᱹ ᱠᱚᱫᱚ ᱱᱚᱣᱟ ᱠᱚᱫᱚ, ᱱᱚᱣᱟ ᱥᱮᱫ ᱛᱮᱫᱚ ᱠᱷᱩᱵ ᱵᱟᱠᱚ ᱧᱮᱞ ᱧᱟᱢᱚᱜ ᱠᱟᱱᱟ᱾ ᱛᱚ ᱱᱚᱣᱟ ᱫᱚ ᱛᱤᱱᱟᱹᱜ ᱴᱟ ᱵᱟᱹᱲᱤᱡᱼᱟ ᱥᱮ ᱛᱤᱱᱟᱹᱜ ᱴᱟ ᱵᱷᱟᱜᱮᱭᱟ ᱢᱮᱱᱛᱮ ᱟᱢᱮᱢ ᱢᱚᱱᱮᱭᱮᱫᱟ? ᱡᱮᱦᱮᱛᱩ ᱢᱟᱨᱮ ᱥᱮᱨᱮᱧ ᱠᱚ, ᱢᱟᱨᱮ ᱮᱱᱮᱡ ᱠᱚ ᱥᱮ ᱩᱱᱠᱩ ᱩᱱᱟᱹᱜ ᱤᱱᱴᱟᱨᱮᱥᱴ ᱵᱟᱝ ᱠᱚ ᱩᱫᱩᱜ ᱮᱫᱟ, ᱱᱚᱣᱟ ᱠᱷᱮᱛᱨᱮ ᱫᱚ ᱟᱹᱰᱤᱴᱟᱜ ᱜᱮ ᱠᱷᱟᱨᱟᱯᱚᱜ ᱠᱟᱱᱟ, ᱠᱟᱨᱚᱱ ᱚᱱᱟ ᱥᱚᱵ ᱡᱤᱱᱤᱥ ᱠᱚ ᱟᱨ ᱵᱟᱝ ᱛᱟᱦᱮᱱ ᱠᱟᱱᱟ᱾ ᱦᱤᱲᱤᱧ ᱮᱫᱟ ᱠᱚ᱾ ᱦᱤᱲᱤᱧ ᱫᱟᱠᱚ᱾ ᱩᱱᱠᱩ ᱱᱟᱣᱟ ᱡᱤᱱᱤᱥ ᱠᱚ ᱦᱟᱛᱟᱣ ᱪᱟᱞᱟᱣ ᱠᱟᱛᱮ ᱢᱟᱨᱮ ᱡᱤᱱᱤᱥ ᱠᱚᱫᱚ ᱛᱟᱭᱚᱢ ᱨᱮᱜᱮ ᱛᱟᱦᱮᱱ ᱠᱟᱱᱟ᱾ ᱛᱚ ᱱᱚᱣᱟ ᱫᱚ ᱠᱷᱟᱨᱟᱯ ᱜᱮ᱾ ᱱᱚᱣᱟ ᱥᱟᱵ ᱫᱚᱦᱚ ᱫᱚᱨᱠᱟᱨ ᱠᱤ? ᱦᱮᱸ, ᱚᱵᱚᱥᱥᱳᱭ ᱫᱚᱨᱠᱟᱨ᱾ ᱛᱚ ᱱᱚᱣᱟ ᱞᱟᱹᱜᱤᱫ ᱪᱮᱫ ᱠᱚ ᱪᱤᱠᱟᱹ ᱫᱟᱲᱮᱭᱟᱜᱼᱟ ᱟᱯᱮ ᱡᱩᱣᱟᱹᱱ ᱠᱚ? ᱱᱚᱣᱟ ᱠᱚ ᱞᱟᱹᱜᱤᱫ ᱡᱩᱣᱟᱹᱱ ᱠᱚᱜᱮ ᱞᱟᱦᱟ ᱦᱮᱡ ᱦᱩᱭᱩᱜᱼᱟ᱾ ᱱᱚᱣᱟ ᱡᱟᱦᱟᱸ ᱠᱚᱞᱮᱡᱽ, ᱥᱠᱩᱞ ᱠᱚᱨᱮ ᱡᱟᱦᱟᱸ ᱚᱱᱩᱥᱴᱷᱟᱱ ᱠᱚ ᱦᱩᱭᱩᱜ ᱠᱟᱱᱟ, ᱚᱱᱟ ᱠᱚᱨᱮ ᱱᱚᱣᱟ ᱱᱟᱣᱟ ᱥᱮᱨᱮᱧ ᱠᱚ, ᱢᱚᱰᱟᱨᱱ ᱡᱤᱱᱤᱥ ᱥᱟᱱᱛᱮ ᱥᱟᱱᱛᱮ ᱴᱨᱮᱰᱤᱥᱚᱱᱟᱞ ᱢᱟᱨᱮ ᱥᱮᱨᱮᱧ ᱮᱱᱮᱡ ᱠᱚᱦᱚᱸ ᱛᱩᱞᱟᱹ ᱫᱷᱚᱨᱚ ᱦᱩᱭᱩᱜᱼᱟ᱾ ᱟᱪᱪᱷᱟ, ᱟᱢ ᱫᱚᱢ ᱯᱟᱲᱦᱟᱜ ᱠᱟᱱᱟ ᱵᱤᱮᱥᱥᱤ ᱨᱮ, ᱟᱵᱚ ᱥᱟᱶᱛᱟ ᱨᱮᱱᱟᱜ ᱯᱩᱛᱷᱤ ᱯᱟᱛᱷᱟᱢ ᱠᱚ ᱟᱢ ᱯᱟᱲᱦᱟᱜ ᱜᱮᱭᱟᱢ? ᱱᱤᱛᱚᱜ ᱫᱚ ᱤᱧ ᱩᱱᱟᱹᱜ ᱯᱟᱲᱦᱟᱣ ᱵᱟᱝ ᱦᱩᱭᱩᱜ ᱜᱮᱛᱤᱧᱟ᱾ ᱵᱟᱢ ᱯᱟᱲᱦᱟᱣ ᱠᱟᱱᱟ᱾ ᱟᱵᱚ ᱥᱟᱱᱛᱟᱲ ᱥᱟᱶᱛᱟ ᱨᱮ ᱡᱟᱦᱟᱸᱭ ᱧᱩᱢᱟᱱ ᱟᱹᱠᱤᱞᱟᱱ ᱠᱚ ᱢᱮᱱᱟᱜ ᱠᱚᱣᱟ, ᱱᱩᱠᱩ ᱜᱚᱢᱠᱮ ᱠᱚ, ᱥᱟᱫᱷᱩ ᱨᱟᱢᱪᱟᱸᱫᱽ ᱢᱩᱨᱢᱩ, ᱨᱚᱜᱷᱩᱱᱟᱛᱷ ᱢᱩᱨᱢᱩ, ᱛᱚ ᱱᱩᱠᱩ ᱠᱚᱣᱟᱜ ᱠᱟᱛᱷᱟ ᱠᱚᱦᱚᱸ ᱟᱯᱮ ᱡᱩᱣᱟᱹᱱ ᱯᱤᱲᱦᱤ ᱠᱚ ᱵᱟᱰᱟᱭ ᱞᱟᱹᱠᱛᱤ ᱠᱟᱱ ᱛᱟᱯᱮᱭᱟ᱾ ᱩᱱᱠᱩ ᱠᱚᱣᱟᱜ ᱚᱞ ᱯᱩᱛᱷᱤ ᱯᱟᱛᱷᱟᱢ ᱠᱚᱦᱚᱸ ᱯᱟᱲᱦᱟᱣ ᱛᱟᱵᱚᱱ ᱯᱮ᱾ ᱪᱮᱫᱟᱜ ᱵᱟᱝᱢᱟ ᱟᱯᱮ ᱡᱩᱫᱤ ᱱᱩᱠᱩ ᱠᱚᱣᱟᱜ ᱠᱟᱛᱷᱟ ᱫᱤᱥ ᱦᱩᱫᱤᱥ ᱨᱮ ᱵᱟᱯᱮ ᱫᱚᱦᱚᱭᱟ, ᱛᱟᱦᱚᱞᱮ ᱟᱜᱟᱢ ᱫᱤᱱ ᱨᱮ ᱟᱵᱚᱣᱟᱜ ᱥᱟᱶᱛᱟ ᱵᱟᱵᱚᱫ ᱛᱮ ᱵᱟᱯᱮ ᱵᱩᱡᱽ ᱛᱤᱭᱳᱜ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱞᱟᱹᱠᱛᱤ ᱠᱟᱱ ᱛᱟᱯᱮᱭᱟ ᱚᱱᱚᱞᱤᱭᱟᱹ ᱠᱚᱣᱟᱜ, ᱩᱱᱠᱩᱣᱟᱜ ᱡᱤᱭᱚᱱ ᱪᱩᱨᱤᱛ ᱠᱚ ᱯᱟᱲᱦᱟᱣ᱾ ᱟᱪᱪᱷᱟ, ᱟᱢ ᱢᱟ ᱢᱤᱫ ᱡᱩᱣᱟᱹᱱ ᱢᱟᱹᱭ ᱜᱤᱫᱽᱨᱟᱹ ᱠᱟᱱᱟᱢ, ᱛᱚ ᱟᱵᱚ ᱥᱟᱶᱛᱟ ᱨᱮ ᱪᱮᱫ ᱪᱮᱫ ᱵᱷᱟᱜᱮᱭᱟᱜ ᱠᱚ ᱢᱮᱱᱟᱜᱼᱟ ᱟᱨ ᱪᱮᱫ ᱪᱮᱫ ᱵᱟᱹᱲᱤᱡᱟᱜ ᱠᱚᱢ ᱧᱮᱞ ᱧᱟᱢ ᱮᱫᱟ? ᱢᱟ ᱠᱟᱹᱴᱤᱡ ᱞᱟᱹᱭ ᱟᱞᱮ ᱢᱮ᱾ ᱞᱟᱦᱟ ᱠᱷᱚᱱ ᱮᱠᱷᱚᱱ ᱟᱹᱰᱤᱴᱟᱜ ᱜᱮ ᱵᱟᱹᱲᱛᱤ ᱠᱟᱱᱟ ᱯᱟᱲᱦᱟᱥᱩᱱᱟ ᱥᱮᱫ᱾ ᱟᱹᱰᱤ ᱜᱟᱱ ᱱᱤᱛᱚᱜ ᱠᱩᱲᱤ ᱜᱤᱫᱽᱨᱟᱹ ᱠᱚᱲᱟ ᱜᱤᱫᱽᱨᱟᱹ ᱥᱚᱢᱟᱱ ᱛᱮ ᱠᱚ ᱞᱟᱦᱟ ᱦᱤᱡᱩᱜ ᱠᱟᱱᱟ, ᱯᱟᱲᱦᱟᱣ ᱥᱮ ᱦᱟᱭᱟᱨ ᱥᱴᱟᱰᱤ ᱥᱮᱫ ᱠᱚ ᱞᱟᱦᱟᱜ ᱠᱟᱱᱟ᱾ ᱞᱟᱦᱟ ᱠᱷᱚᱱ ᱟᱹᱰᱤᱴᱟᱜ ᱜᱮ ᱯᱟᱨᱥᱮᱱᱴᱮᱡᱽ ᱵᱟᱲᱦᱟᱣ ᱠᱟᱱᱟ᱾ ᱮᱠᱷᱚᱱ ᱟᱹᱰᱤ ᱜᱟᱱ ᱥᱩᱵᱤᱫᱷᱟ ᱧᱟᱢᱚᱜ ᱠᱟᱱᱟ᱾ ᱟᱹᱰᱤ ᱞᱟᱦᱟᱛᱮ ᱛᱟᱦᱮᱱᱟ ᱱᱚᱣᱟ ᱨᱮᱱᱟᱜ ᱯᱟᱲᱦᱟᱣ ᱞᱟᱹᱜᱤᱫ ᱟᱹᱰᱤ ᱜᱟᱱ ᱥᱠᱚᱞᱟᱨᱥᱤᱯ ᱠᱚ ᱧᱟᱢᱚᱜ ᱠᱟᱱᱟ, ᱡᱮ ᱠᱷᱟᱹᱛᱤᱨ ᱛᱮ ᱡᱟᱦᱟᱸᱭ ᱜᱚᱱᱚᱝ ᱠᱷᱟᱹᱛᱤᱨ ᱛᱮ ᱵᱟᱝ ᱠᱚ ᱯᱟᱲᱦᱟᱣ ᱫᱟᱲᱮᱭᱟᱜ ᱠᱟᱱᱟ, ᱩᱱᱠᱩ ᱦᱚᱸᱠᱚ ᱞᱟᱦᱟ ᱦᱤᱡᱩᱜ ᱫᱟᱲᱮᱭᱟᱜ ᱠᱟᱱᱟ ᱡᱮ ᱟᱨᱚ ᱯᱟᱲᱦᱟᱣ ᱞᱟᱹᱜᱤᱫ᱾ ᱛᱟᱪᱷᱟᱲᱟ ᱱᱤᱛᱚᱜ ᱡᱷᱚᱛᱚ ᱦᱚᱲ ᱴᱷᱮᱱ ᱜᱮ ᱯᱨᱟᱭ ᱤᱱᱴᱟᱨᱱᱮᱴ ᱫᱚ ᱵᱮᱵᱚᱥᱛᱷᱟ ᱢᱮᱱᱟᱜᱼᱟ᱾ ᱱᱚᱸᱰᱮ ᱠᱷᱚᱱ ᱟᱹᱰᱤ ᱥᱴᱟᱰᱤ ᱢᱮᱴᱮᱨᱤᱭᱟᱞ ᱠᱚ ᱧᱟᱢᱚᱜ ᱠᱟᱱᱟ, ᱡᱟᱛᱮ ᱯᱷᱨᱤ ᱛᱮᱠᱚ ᱯᱟᱲᱦᱟᱣ ᱫᱟᱲᱮᱭᱟᱜ ᱠᱟᱱᱟ᱾ ᱯᱟᱲᱦᱟᱣ ᱨᱮ ᱟᱹᱰᱤ ᱜᱟᱱ ᱦᱮᱞᱯᱚᱜ ᱠᱟᱱ ᱛᱟᱠᱚ, ᱛᱚ ᱟᱹᱰᱤᱴᱟᱜ ᱜᱮ ᱯᱟᱨᱥᱮᱱᱴᱮᱡᱽ ᱵᱟᱲᱦᱟᱣ ᱦᱮᱡ ᱠᱟᱱᱟ᱾ ᱵᱮᱥ, ᱟᱨ ᱵᱟᱹᱲᱤᱡᱟᱜ ᱠᱚ ᱪᱮᱫ ᱪᱮᱫ ᱮᱢ ᱧᱮᱞ ᱧᱟᱢ ᱮᱫᱟ? ᱡᱮᱢᱚᱱ ᱱᱚᱣᱟ ᱤᱱᱴᱟᱨᱱᱮᱴ ᱠᱷᱟᱹᱛᱤᱨ ᱛᱮᱜᱮᱧ ᱞᱟᱹᱭ ᱞᱮᱜᱮ᱾ ᱱᱚᱣᱟ ᱡᱮᱢᱚᱱ ᱵᱷᱟᱜᱮ ᱫᱤᱠ ᱦᱚᱸ ᱢᱮᱱᱟᱜᱼᱟ, ᱛᱮᱢᱚᱱ ᱠᱷᱟᱨᱟᱯ ᱫᱤᱠ ᱦᱚᱸ ᱢᱮᱱᱟᱜᱼᱟ᱾ ᱛᱚ ᱟᱹᱰᱤ ᱦᱚᱲ ᱱᱚᱣᱟ ᱯᱟᱲᱦᱟᱣ ᱪᱟᱞᱟᱣ ᱠᱟᱛᱮ ᱤᱱᱴᱟᱨᱱᱮᱴ ᱠᱷᱚᱱ ᱟᱹᱰᱤ ᱥᱚᱢᱚᱭ ᱰᱤᱥᱴᱨᱟᱠᱴᱚᱜ ᱠᱟᱱᱟ ᱠᱚ, ᱟᱹᱰᱤ ᱥᱚᱢᱚᱭ ᱱᱚᱣᱟ ᱛᱮᱜᱮ ᱠᱚ ᱵᱮᱥᱛᱚᱜ ᱠᱟᱱᱟ᱾ ᱛᱚ ᱟᱹᱰᱤ ᱥᱚᱢᱚᱭ ᱯᱚᱲᱟᱥᱩᱱᱟ ᱨᱮᱱᱟᱜ ᱠᱷᱚᱛᱤ ᱦᱚᱸ ᱦᱩᱭᱩᱜ ᱠᱟᱱᱟ᱾ ᱟᱹᱰᱤ ᱦᱚᱲ ᱯᱟᱲᱦᱟᱣ ᱯᱟᱲᱦᱟᱣ ᱛᱮ ᱯᱟᱲᱦᱟᱣ ᱠᱚ ᱟᱲᱟᱜ ᱫᱟ ᱵᱤᱵᱷᱤᱱᱱᱚ ᱰᱤᱥᱴᱨᱟᱠᱥᱚᱱ ᱠᱷᱟᱹᱛᱤᱨ ᱛᱮ᱾ ᱛᱚ ᱠᱷᱟᱨᱟᱯ ᱫᱤᱠ ᱦᱚᱸ ᱢᱮᱱᱟᱜᱼᱟ᱾ ᱵᱮᱥᱤ ᱧᱚᱜ ᱧᱮᱞᱚᱜ ᱠᱟᱱᱟ ᱯᱟᱛᱟ ᱯᱚᱨᱚᱵᱽ ᱠᱚᱨᱮ ᱟᱯᱮ ᱞᱮᱠᱟᱱ ᱡᱩᱣᱟᱹᱱ ᱠᱚ, ᱵᱤᱥᱮᱥ ᱠᱟᱭᱛᱮ ᱵᱟᱹᱵᱩ ᱛᱟᱠᱚ, ᱦᱟᱺᱰᱤ ᱯᱟᱹᱣᱨᱟᱹ ᱧᱩ ᱥᱮᱫ ᱛᱮᱠᱚ ᱞᱚᱵᱟᱫᱤᱭᱟᱹᱜ ᱠᱟᱱᱟ᱾ ᱟᱨ ᱢᱟᱹᱭ ᱛᱟᱠᱚ ᱴᱨᱮᱰᱤᱥᱚᱱᱟᱞ ᱮᱱᱮᱡ ᱥᱮᱨᱮᱧ ᱵᱟᱝ ᱠᱟᱛᱮ ᱪᱷᱟᱯᱚᱞ ᱮᱱᱮᱡ ᱥᱮᱫ ᱠᱚ ᱞᱟᱦᱟᱜ ᱠᱟᱱᱟ᱾ ᱱᱚᱣᱟ ᱠᱤ ᱟᱢᱟᱜ ᱱᱚᱡᱚᱨ ᱨᱮᱦᱚᱸ ᱯᱟᱲᱟᱣ ᱠᱟᱱᱟ? ᱦᱳᱭ, ᱱᱚᱣᱟᱴᱟᱜ ᱦᱚᱸ ᱵᱟᱹᱲᱛᱤ ᱟᱠᱟᱱᱟ᱾ ᱢᱩᱪᱟᱹᱫ ᱨᱮ ᱞᱟᱹᱭ ᱛᱟᱵᱚᱱ ᱢᱮ, ᱟᱢᱨᱮᱱ ᱜᱟᱛᱮ ᱥᱮ ᱦᱩᱰᱤᱧ ᱢᱟᱹᱭ ᱵᱟᱹᱵᱩ ᱛᱟᱠᱚ ᱟᱢ ᱪᱮᱫ ᱠᱚ ᱫᱤᱥ ᱦᱩᱫᱤᱥ ᱠᱚᱢ ᱮᱢᱟ ᱠᱚᱣᱟ? ᱡᱚᱛᱚ ᱦᱚᱲ ᱮᱠᱷᱚᱱ ᱵᱷᱟᱜᱮ ᱛᱮ ᱯᱟᱲᱦᱟᱥᱩᱱᱟ ᱥᱮ ᱢᱚᱱ ᱮᱢ ᱯᱮ᱾ ᱵᱟᱝ ᱯᱟᱲᱦᱟᱥᱩᱱᱟ ᱞᱮᱠᱷᱟᱡ ᱟᱵᱚ ᱞᱟᱦᱟ ᱥᱮᱫ ᱵᱟᱵᱚᱱ ᱞᱟᱦᱟ ᱫᱟᱲᱮᱭᱟᱜᱼᱟ᱾ ᱟᱹᱰᱤ ᱜᱟᱱ ᱟᱵᱚ ᱥᱟᱢᱟᱝ ᱥᱮᱫ ᱟᱹᱰᱤ ᱥᱩᱡᱳᱜᱽ ᱥᱩᱵᱤᱫᱷᱟ ᱢᱮᱱᱟᱜ ᱛᱟᱵᱚᱱᱟ᱾ ᱡᱩᱫᱤ ᱠᱟᱹᱴᱤᱡ ᱵᱷᱟᱜᱮ ᱥᱩᱨᱩ ᱠᱷᱚᱱ ᱵᱷᱟᱜᱮ ᱴᱷᱤᱠ ᱵᱚᱱ ᱯᱟᱲᱦᱟᱣ ᱦᱤᱡᱩᱜᱼᱟ, ᱞᱟᱦᱟ ᱦᱤᱡᱩᱜᱼᱟ, ᱛᱟᱦᱚᱞᱮ ᱟᱹᱰᱤ ᱜᱟᱱ ᱥᱩᱡᱳᱜᱽ ᱥᱩᱵᱤᱫᱷᱟ ᱜᱮᱵᱚᱱ ᱧᱟᱢᱟ᱾ ᱛᱟᱦᱞᱮ ᱥᱟᱶᱛᱟ ᱟᱹᱰᱤ ᱞᱟᱦᱟ ᱦᱤᱡᱩᱜ ᱛᱟᱵᱚᱱᱟ᱾ ᱢᱟᱹᱭ ᱠᱩᱭᱞᱤ ᱦᱮᱢᱵᱽᱨᱚᱢ, ᱟᱢ ᱟᱢᱟᱜ ᱦᱩᱫᱤᱥ ᱠᱟᱛᱷᱟ ᱠᱚᱢ ᱞᱟᱹᱭ ᱠᱮᱫᱟ᱾ ᱢᱟ ᱮᱱᱠᱷᱟᱱ ᱟᱜᱟᱢ ᱫᱤᱱ ᱨᱮ ᱟᱢᱟᱜ ᱡᱤᱭᱚᱱ ᱱᱟᱭᱛᱮ ᱱᱟᱯᱟᱭ ᱛᱮ ᱛᱟᱦᱮᱱ ᱛᱟᱢᱟ᱾ ᱟᱜᱟᱢ ᱫᱤᱱ ᱨᱮ ᱟᱢ ᱚᱞᱚᱜ ᱯᱟᱲᱦᱟᱣ ᱠᱟᱛᱮ ᱱᱟᱯᱟᱭ ᱴᱷᱟᱶ ᱨᱮ ᱥᱮᱴᱮᱨᱚᱜ ᱛᱟᱵᱚᱱ ᱢᱮ, ᱱᱚᱣᱟ ᱜᱮ ᱟᱸᱥ ᱛᱟᱦᱮᱸᱭᱮᱱᱟ᱾ ᱢᱟ ᱮᱱᱠᱷᱟᱱ ᱢᱟᱹᱭ ᱠᱩᱭᱞᱤ ᱦᱮᱢᱵᱽᱨᱚᱢ, ᱥᱟᱱᱛᱟᱲᱤ ᱟᱠᱷᱲᱟ ᱨᱮᱢ ᱦᱮᱡ ᱥᱮᱴᱮᱨ ᱟᱠᱟᱱᱟ, ᱱᱚᱣᱟ ᱠᱷᱟᱹᱛᱤᱨ ᱟᱭᱢᱟ ᱥᱟᱨᱦᱟᱣ᱾ ᱢᱟ ᱡᱚᱦᱟᱨ᱾ ᱡᱚᱦᱟᱨ᱾ ᱡᱩᱣᱟᱹᱱ ᱠᱚᱣᱟᱜ ᱦᱤᱸᱥ ᱱᱚᱣᱟ ᱨᱮᱯᱮ ᱟᱸᱡᱚᱢ ᱠᱮᱫᱟ ᱠᱩᱭᱞᱤ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱟᱦᱞᱟᱫᱤ ᱢᱩᱨᱢᱩ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱨᱚᱵᱤ ᱦᱮᱢᱵᱽᱨᱚᱢ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱨᱚᱵᱤ ᱦᱮᱢᱵᱽᱨᱚᱢ᱾ ᱥᱮᱛᱟᱜ ᱨᱮ ᱢᱟ ᱵᱮᱨᱮᱫ ᱠᱟᱛᱮ, ᱯᱟᱹᱧᱪᱤ ᱯᱤᱸᱰᱟᱹ ᱨᱮ ᱫᱩᱲᱩᱵ ᱠᱟᱛᱮ, ᱪᱟᱸᱫᱚ ᱢᱟᱨᱮᱢ ᱨᱚᱨ ᱠᱟᱱᱟ, ᱥᱮᱵᱮᱞ ᱵᱟᱝ ᱟᱸᱡᱚᱢ ᱨᱚᱲ᱾ ᱨᱚᱵᱤ ᱦᱮᱢᱵᱽᱨᱚᱢ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱨᱚᱵᱤ ᱦᱮᱢᱵᱽᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾